ᱛᱮᱦᱮᱧᱟᱜ 5 ᱱᱚᱢᱵᱚᱨ ᱠᱩᱠᱞᱤ ᱫᱚ ᱦᱩᱭᱩᱜ ᱠᱟᱱ ᱛᱟᱵᱚᱱᱟ, ᱦᱚᱲ ᱠᱟᱹᱦᱱᱤ ᱢᱮᱱᱛᱮ ᱪᱮᱫ ᱮᱢ ᱵᱟᱲᱟᱭᱟ? ᱯᱩᱥᱴᱟᱹᱣ ᱛᱮ, ᱠᱷᱟᱴᱚ ᱢᱟᱪᱷᱟᱛᱮ ᱯᱩᱥᱴᱟᱹᱣ ᱛᱮ ᱚᱞ ᱢᱮ᱾ ᱛᱮᱞᱟ, ᱦᱚᱲ ᱠᱟᱹᱦᱱᱤ ᱫᱚ ᱦᱚᱲ ᱥᱟᱶᱦᱮᱫ ᱨᱮᱱᱟᱜ ᱢᱤᱫ ᱦᱚᱲᱢᱚ ᱦᱟᱹᱴᱤᱧ ᱠᱟᱱᱟ᱾ ᱦᱚᱲ ᱥᱟᱶᱦᱮᱫ ᱫᱚ ᱦᱚᱲ ᱠᱚ ᱛᱟᱞᱟᱨᱮ ᱦᱚᱲ ᱵᱟᱝ ᱫᱟᱨᱟᱭ ᱛᱮ ᱦᱚᱲ ᱠᱚ ᱞᱟᱹᱜᱤᱫ ᱞᱟᱹᱭ ᱟᱹᱜᱩ, ᱟᱸᱡᱚᱢ ᱟᱹᱜᱩ ᱠᱟᱛᱷᱟ ᱟᱨ ᱥᱮᱨᱮᱧ ᱠᱚᱜᱮ᱾ ᱚᱠᱟ ᱨᱮᱫᱚ ᱠᱟᱛᱷᱟ ᱞᱮᱠᱟᱛᱮ ᱞᱟᱹᱭ ᱜᱟᱱᱚᱜ ᱟᱸᱡᱚᱢ ᱠᱟᱱᱟ, ᱚᱱᱟ ᱫᱚ ᱦᱚᱲ ᱠᱟᱹᱦᱱᱤ ᱠᱚ ᱢᱮᱛᱟᱜ ᱠᱟᱱᱟ᱾ ᱚᱠᱟ ᱨᱮᱫᱚ ᱥᱮᱨᱮᱧ ᱞᱮᱠᱟᱛᱮ ᱟᱸᱡᱚᱢ ᱦᱤᱡᱩᱜ ᱠᱟᱱᱟ, ᱚᱱᱟ ᱫᱚ ᱦᱚᱲ ᱥᱮᱨᱮᱧ ᱠᱚ ᱢᱮᱛᱟᱜ ᱠᱟᱱᱟ᱾ ᱟᱨᱦᱚᱸ ᱚᱠᱟ ᱨᱮᱫᱚ ᱛᱷᱩᱛᱤ, ᱚᱱᱚᱬᱦᱮ ᱟᱨ ᱮᱢᱟᱱ ᱞᱮᱠᱟᱛᱮ ᱟᱸᱡᱚᱢ ᱦᱤᱡᱩᱜ ᱠᱟᱱᱟ᱾ ᱦᱚᱲ ᱠᱟᱹᱦᱱᱤ ᱛᱤᱥ ᱥᱤᱨᱡᱟᱹᱣ ᱟᱠᱟᱱᱟ, ᱛᱤᱥ ᱵᱮᱱᱟᱣ ᱟᱠᱟᱱᱟ, ᱚᱱᱟ ᱫᱚ ᱟᱭᱟᱜ ᱠᱟᱹᱨᱤᱛᱮ ᱜᱟᱱᱚᱜ ᱜᱟᱱᱟᱜ ᱠᱟᱛᱷᱟ ᱟᱨ ᱛᱷᱩᱛᱤ ᱞᱮᱠᱟᱛᱮ ᱫᱚᱦᱚ ᱟᱹᱜᱩ ᱟᱠᱟᱫᱟᱭ᱾ ᱚᱱᱟ ᱫᱚ ᱥᱚᱡᱷᱮ ᱛᱮ ᱚᱦᱚᱜᱮ ᱞᱟᱹᱭ ᱜᱟᱱᱚᱜᱼᱟ᱾ ᱚᱱᱟᱛᱮ ᱦᱚᱲ ᱥᱟᱶᱦᱮᱫ ᱨᱤᱱ ᱚᱱᱚᱞᱤᱭᱟᱹ, ᱚᱱᱚᱬᱦᱤᱭᱟᱹ, ᱜᱟᱭᱟᱱᱟᱨᱤᱭᱟᱹ ᱦᱟᱜ ᱧᱩᱛᱩᱢ ᱫᱚ ᱵᱟᱝ ᱵᱟᱰᱟᱭ ᱧᱟᱢᱚᱜ ᱠᱟᱱᱟ᱾ ᱚᱱᱟ ᱫᱚ ᱠᱟᱛᱷᱟ ᱠᱟᱛᱷᱟ ᱛᱮ ᱞᱩᱛᱩᱨ ᱨᱮ ᱨᱮᱵᱮᱫ ᱫᱚᱦᱚ ᱠᱟᱛᱷᱟ ᱠᱟᱱ ᱜᱮᱭᱟ᱾ ᱟᱨ ᱚᱱᱟ ᱠᱟᱛᱷᱟ ᱠᱚᱜᱮ ᱛᱩᱢᱟᱹᱞ ᱡᱟᱣᱨᱟ ᱠᱟᱛᱮ ᱚᱱᱚᱞ ᱠᱚᱨᱮ ᱧᱮᱞ ᱧᱟᱢᱚᱜ ᱠᱟᱱᱟ᱾ ᱟᱨ ᱫᱚᱝ ᱥᱟᱞ, ᱞᱟᱜᱽᱲᱮ ᱥᱟᱞ, ᱯᱟᱛᱟ ᱥᱟᱞ ᱟᱨ ᱮᱢᱟᱱ ᱠᱚᱨᱮ ᱟᱸᱡᱚᱢᱚᱜ ᱠᱟᱱᱟ᱾ ᱞᱟᱹᱞᱟᱹᱭ ᱟᱨ ᱟᱸᱡᱚᱢ ᱦᱚᱲ ᱵᱷᱮᱜᱟᱨ ᱵᱷᱮᱜᱟᱨ ᱡᱟᱭᱜᱟ ᱨᱮ ᱵᱷᱮᱜᱟᱨ ᱠᱚᱠᱚ ᱛᱟᱦᱮᱱ ᱛᱮ ᱦᱚᱲ ᱥᱟᱶᱦᱮᱫ ᱨᱮᱱ ᱜᱚᱲᱦᱚᱱ ᱟᱨ ᱠᱟᱛᱷᱟ ᱠᱚ ᱛᱟᱭᱱᱚᱢ ᱟᱠᱟᱱᱟ᱾ ᱟᱹᱰᱤ ᱡᱟᱭᱜᱟ ᱠᱚᱨᱮ ᱟᱹᱰᱤ ᱞᱮᱠᱟᱱ ᱠᱟᱛᱷᱟ ᱠᱚ ᱮᱛᱚᱢ ᱵᱟᱹᱜᱤ ᱟᱠᱟᱱ ᱛᱮ ᱟᱨ ᱟᱯᱟᱱ ᱟᱹᱯᱤᱱ ᱨᱮᱦᱚᱸ ᱡᱚᱥ ᱛᱮᱫ ᱫᱚ ᱢᱤᱫ ᱞᱮᱠᱟᱱ ᱜᱮᱭᱟ᱾